ᱛᱮᱦᱮᱧ ᱥᱟᱱᱟᱢ ᱠᱚᱜᱮ ᱡᱚᱦᱟᱨ᱾ ᱛᱮᱦᱮᱧ ᱫᱚ 30ᱥᱮ ᱡᱟᱱᱩᱣᱟᱨᱤ, ᱠᱳᱞᱠᱟᱛᱟ ᱨᱮᱱᱟᱜ ᱡᱟᱦᱟᱸ ᱟᱥᱟᱢ ᱵᱷᱚᱵᱚᱱ ᱠᱟᱱᱟ, ᱱᱚᱰᱮ ᱥᱚᱞᱴ ᱞᱮᱠ ᱨᱮ ᱢᱮᱱᱟᱜ ᱟᱥᱟᱢ ᱵᱷᱚᱵᱚᱱ ᱨᱮ ᱛᱮᱦᱮᱧ ᱢᱤᱫᱴᱮᱱ ᱡᱟᱢᱮᱞᱟᱭ ᱚᱵᱷᱤᱡᱟᱱ ᱠᱟᱹᱢᱤᱦᱚᱨᱟ ᱥᱟᱵ ᱞᱮᱱᱟ᱾ ᱟᱯᱮ ᱯᱮ ᱵᱟᱰᱟᱭ ᱜᱮᱭᱟ ᱡᱮ ᱟᱥᱟᱢ ᱨᱮ ᱡᱮᱞᱮᱠᱟ ᱵᱷᱟᱵᱽᱛᱮ ᱥᱟᱱᱛᱟᱲ ᱪᱮᱛᱟᱱ ᱱᱟᱦᱟᱪᱟᱨ ᱪᱟᱞᱟᱜ ᱠᱟᱱᱟ, ᱚᱸᱰᱮᱱ ᱠᱚ ᱡᱟᱦᱟᱸ ᱢᱤᱫᱴᱮᱱ ᱠᱚᱢᱤᱭᱩᱱᱤᱴᱤ ᱢᱮᱱᱟᱜ ᱠᱚᱣᱟ, ᱵᱳᱰᱳ ᱥᱮ ᱱᱩᱠᱩ ᱢᱮᱪ ᱠᱟᱱᱟ ᱠᱚ, ᱱᱩᱠᱩ ᱟᱵᱚ ᱠᱚ ᱢᱮᱛᱟ ᱵᱚᱱ ᱠᱟᱱᱟ ᱡᱮ ᱚᱸᱰᱮ ᱫᱚ ᱥᱟᱱᱛᱟᱲ ᱫᱚ ᱟᱣᱩᱴᱥᱟᱭᱰᱟᱨ ᱠᱟᱱᱟ ᱠᱚ, ᱵᱟᱭᱨᱮ ᱠᱷᱚᱱ ᱠᱚ ᱦᱮᱡ ᱟᱠᱟᱱᱟ, ᱱᱩᱠᱩ ᱫᱚ ᱱᱚᱰᱮ ᱫᱚ ᱵᱟᱝ ᱛᱟᱦᱮᱸ ᱜᱟᱱᱚᱜᱼᱟ᱾ ᱱᱚᱝᱠᱟ ᱢᱮᱱ ᱠᱟᱛᱮ 1996, 1998, 2014, ᱱᱚᱣᱟ ᱯᱮᱭᱟ ᱥᱟᱞ ᱨᱮᱫᱚ ᱡᱷᱚᱛᱚ ᱠᱷᱚᱱ ᱡᱟᱹᱥᱛᱤ ᱥᱟᱱᱛᱟᱲ ᱠᱚ ᱜᱚᱡ ᱟᱠᱟᱫ ᱠᱚᱣᱟ, ᱯᱨᱟᱭ 1 ᱞᱟᱠᱷ ᱞᱮᱠᱟ ᱥᱟᱱᱛᱟᱲ ᱠᱚ ᱜᱚᱡ ᱟᱠᱟᱱᱟ ᱱᱚᱣᱟ ᱯᱮᱭᱟ ᱥᱟᱞ ᱨᱮ᱾ ᱮᱵᱚᱝ ᱚᱱᱟ ᱯᱚᱨᱮ ᱱᱚᱜᱼᱚᱭ 2025-26, 25 ᱥᱟᱞ ᱨᱮᱱᱟᱜ ᱰᱤᱥᱮᱢᱵᱚᱨ ᱠᱷᱚᱱ ᱟᱨᱦᱚᱸ ᱚᱱᱠᱟ ᱜᱮ ᱮᱦᱚᱵ ᱟᱠᱟᱱᱟ᱾ ᱰᱟᱝᱨᱤ, ᱢᱮᱨᱚᱢ ᱡᱷᱚᱛᱚ ᱠᱚ ᱠᱩᱢᱵᱽᱲᱩᱭᱮᱫ ᱠᱚ ᱛᱟᱠᱚᱣᱟ, ᱵᱮᱞᱮ ᱦᱳᱲᱳ ᱵᱟᱹᱫᱽ ᱨᱮ ᱥᱮᱸᱜᱮᱞ ᱠᱚ ᱫᱷᱚᱨᱟᱣᱟᱜ ᱠᱟᱱᱟ᱾ ᱱᱚᱝᱠᱟ ᱠᱟᱛᱮ ᱱᱚᱝᱠᱟ ᱪᱟᱞᱟᱜ ᱠᱟᱱ ᱛᱟᱦᱮᱸᱫ, ᱱᱚᱝᱠᱟ ᱢᱤᱫᱴᱮᱱ ᱯᱚᱨᱤᱵᱮᱥ ᱪᱟᱞᱟᱜ ᱠᱟᱱ ᱛᱟᱦᱮᱸᱫ, ᱩᱛᱛᱚᱯᱛᱚ ᱯᱚᱨᱤᱵᱮᱥ᱾ ᱮᱵᱚᱝ ᱚᱱᱟ 19ᱥᱮ ᱡᱟᱱᱩᱣᱟᱨᱤ, ᱪᱟᱞᱟᱣᱮᱱ 19ᱥᱮ ᱡᱟᱱᱩᱣᱟᱨᱤ 2026 ᱧᱤᱫᱟᱹ 7:30 ᱥᱚᱢᱚᱭ ᱵᱟᱨᱭᱟ ᱥᱟᱱᱛᱟᱲ ᱵᱚᱭᱦᱟ ᱠᱚ ᱮᱠᱫᱚᱢ ᱠᱚ ᱛᱮᱱ ᱠᱮᱫ ᱠᱤᱱᱟ ᱤᱪᱪᱷᱟᱹ ᱠᱟᱛᱮ᱾ ᱚᱸᱰᱮ ᱠᱷᱚᱱ ᱜᱮ ᱡᱟᱦᱟᱸ ᱜᱷᱚᱴᱚᱱᱟ ᱛᱮᱭᱟᱨ ᱮᱱᱟ, ᱤᱱᱟᱹ ᱯᱚᱨᱮ ᱱᱩᱠᱩ ᱵᱳᱰᱳ ᱠᱚᱢᱤᱭᱩᱱᱤᱴᱤ ᱨᱮᱱ ᱦᱚᱲ ᱟᱵᱚ ᱥᱟᱱᱛᱟᱲᱟᱜ ᱚᱱᱟ ᱟᱹᱛᱩ ᱠᱚᱠᱚ ᱡᱮᱨᱮᱫ ᱠᱮᱫᱟ, ᱚᱲᱟᱜ ᱠᱚᱠᱚ ᱡᱮᱨᱮᱫ ᱠᱮᱫᱟ᱾ ᱚᱲᱟᱜ ᱨᱮ ᱛᱟᱦᱮᱱ ᱞᱮᱠᱟᱱ ᱠᱳᱱᱳ ᱠᱤᱪᱷᱩ ᱵᱟᱹᱱᱩᱜ ᱛᱟᱠᱚᱣᱟ, ᱦᱳᱲᱳ ᱪᱟᱣᱞᱮ ᱨᱚ ᱛᱚᱨᱚᱡ ᱟᱠᱟᱱ ᱛᱟᱠᱚᱣᱟ, ᱛᱟᱦᱮᱸ ᱨᱮᱱᱟᱜ ᱚᱡᱳᱜᱽᱜᱚ ᱠᱟᱱᱟ ᱠᱚ᱾ ᱩᱱᱠᱩ ᱦᱚᱲ ᱛᱮᱦᱮᱧ ᱠᱮᱢᱯ ᱨᱮ ᱢᱮᱱᱟᱜ ᱠᱚᱣᱟ, ᱨᱤᱞᱤᱯ ᱠᱮᱢᱯ ᱨᱮ ᱢᱮᱱᱟᱜ ᱠᱚᱣᱟ᱾ ᱩᱱᱠᱩ ᱟᱥᱟᱢ ᱨᱮ ᱥᱟᱱᱛᱤ ᱦᱤᱡᱩᱜ ᱢᱟ, ᱟᱥᱟᱢ ᱨᱮᱱ ᱱᱩᱠᱩ ᱡᱟᱦᱟᱸᱭ ᱨᱤᱞᱤᱯ ᱨᱮ ᱢᱮᱱᱟᱜ ᱠᱚᱣᱟ, ᱱᱩᱠᱩ ᱞᱟᱹᱜᱤᱫ ᱛᱮ ᱟᱥᱟᱢ ᱜᱚᱵᱷᱢᱮᱱᱴ 10 ᱞᱟᱠᱷ ᱴᱟᱠᱟ ᱠᱟᱛᱮ ᱠᱷᱚᱛᱤ ᱯᱩᱨᱚᱱ ᱮ ᱮᱢᱚᱜ ᱢᱟ᱾ ᱚᱱᱟ 19 ᱛᱟᱹᱨᱤᱠᱷ ᱧᱤᱫᱟᱹ ᱡᱟᱦᱟᱸᱭ ᱵᱚᱭᱦᱟ ᱵᱚᱸᱜᱟ ᱛᱟᱞᱟᱭᱮᱱᱟᱭ ᱥᱩᱱᱤᱞ ᱢᱩᱨᱢᱩ, ᱩᱱᱤ ᱨᱮᱱ ᱚᱲᱟᱜ ᱦᱚᱲ ᱟᱥᱟᱢ ᱜᱚᱵᱷᱢᱮᱱᱴ ᱯᱟᱦᱴᱟ ᱠᱷᱚᱱ 15 ᱞᱟᱠᱷ ᱴᱟᱠᱟ ᱠᱷᱚᱛᱤ ᱯᱩᱨᱚᱱ ᱠᱚ ᱮᱢᱟ ᱠᱚᱢᱟ᱾ ᱚᱱᱟ ᱥᱟᱶᱛᱮ ᱡᱟᱦᱟᱸᱭ 19 ᱡᱚᱱ ᱥᱟᱱᱛᱟᱲ ᱠᱚ ᱮᱨᱮᱥᱴ ᱟᱠᱟᱫ ᱠᱚᱣᱟ, ᱮᱲᱮ ᱵᱷᱟᱵᱽ ᱛᱮᱠᱚ ᱮᱨᱮᱥᱴ ᱟᱠᱟᱫ ᱠᱚᱣᱟ, ᱱᱩᱠᱩ ᱡᱟᱛᱮ ᱱᱤᱥᱚᱨᱛᱚ ᱵᱷᱟᱵᱽᱛᱮ ᱢᱩᱠᱛᱤ ᱠᱚ ᱮᱢᱟ ᱠᱚᱢᱟ᱾ ᱚᱱᱟ ᱥᱟᱶᱛᱮ ᱡᱟᱦᱟᱸᱭ ᱱᱚᱰᱮ ᱱᱩᱠᱩ ᱡᱟᱦᱟᱸᱭ ᱠᱟᱞᱯᱨᱤᱴ ᱠᱟᱱᱟ ᱠᱚ, ᱡᱟᱦᱟᱸᱭ ᱱᱚᱣᱟ ᱜᱷᱚᱴᱚᱱᱟ ᱠᱚ ᱜᱷᱚᱴᱟᱣ ᱠᱟᱫᱟ, ᱥᱟᱱᱛᱟᱲ ᱪᱮᱛᱟᱱ ᱨᱮ ᱜᱚᱡ ᱟᱠᱟᱫ ᱠᱚᱣᱟ ᱠᱚ, ᱥᱮᱸᱜᱮᱞ ᱠᱚ ᱫᱷᱚᱨᱟᱣ ᱠᱟᱫᱟ, ᱱᱚᱣᱟ ᱠᱷᱟᱹᱛᱤᱨ ᱛᱮ ᱟᱥᱟᱢ ᱜᱚᱵᱷᱢᱮᱱᱴ ᱢᱤᱫᱴᱮᱱ SIT ᱛᱮᱭᱟᱨ ᱢᱟᱭ, ᱥᱯᱮᱥᱟᱞ ᱤᱱᱵᱷᱮᱥᱴᱤᱜᱮᱥᱚᱱ ᱴᱤᱢ, ᱡᱟᱛᱮ ᱥᱟᱹᱨᱤᱭᱟᱜ ᱡᱟᱦᱟᱸ ᱠᱟᱱᱟ ᱚᱱᱟ ᱦᱤᱡᱩᱜ ᱢᱟ ᱮᱵᱚᱝ ᱩᱱᱠᱩ ᱠᱟᱞᱯᱨᱤᱴ ᱠᱚᱠᱚ ᱮᱨᱮᱥᱴ ᱠᱚᱢᱟ᱾ ᱚᱱᱟ ᱥᱟᱶᱛᱮ ᱟᱥᱟᱢ ᱜᱚᱵᱷᱢᱮᱱᱴ ᱱᱚᱝᱠᱟ ᱛᱤᱱ ᱵᱷᱳᱨ ᱱᱩᱠᱩ ᱥᱟᱱᱛᱟᱲ ᱠᱚ ᱱᱚᱝᱠᱟ ᱨᱤᱞᱤᱯ ᱠᱮᱢᱯ ᱨᱮ ᱢᱮᱱᱟᱜ ᱠᱚᱣᱟ, ᱩᱱᱠᱩ ᱛᱤᱱ ᱵᱷᱳᱨ ᱥᱛᱷᱟᱭᱤ ᱟᱠᱚ ᱚᱲᱟᱜ ᱵᱟᱭ ᱵᱮᱱᱟᱣ ᱫᱟᱲᱮᱭᱟᱠᱚ ᱠᱟᱱᱟ, ᱩᱱᱠᱩ ᱠᱚᱢᱯᱮᱱᱥᱮᱥᱚᱱ ᱵᱟᱭ ᱮᱢ ᱫᱟᱲᱮᱭᱟᱠᱚ ᱠᱟᱱᱟ, ᱩᱱ ᱵᱷᱳᱨ ᱟᱥᱟᱢ ᱜᱚᱵᱷᱢᱮᱱᱴ ᱩᱱᱠᱩᱣᱟᱜ ᱡᱚᱢ ᱧᱩ ᱠᱷᱚᱱ ᱮᱦᱚᱵ ᱠᱟᱛᱮ ᱜᱮᱸᱫᱟᱜ ᱠᱷᱟᱹᱰᱩᱣᱟᱹᱜ ᱡᱷᱚᱛᱚᱭ ᱮᱢᱚᱜᱼᱟ᱾ ᱛᱨᱤᱛᱤᱭᱚᱛᱚ ᱦᱩᱭᱩᱜ ᱠᱟᱱᱟ, ᱚᱱᱟ ᱚᱲᱟᱜ ᱨᱮ ᱟᱹᱰᱤᱜᱟᱱ ᱥᱴᱩᱰᱮᱱᱴ ᱠᱚ ᱛᱟᱦᱮᱸ ᱠᱟᱱᱟ, ᱩᱱᱠᱩ ᱚᱲᱟᱜ ᱟᱛᱟᱨ ᱟᱠᱟᱱ ᱛᱟᱠᱚᱣᱟ, ᱵᱳᱭ ᱠᱷᱟᱛᱟ, ᱮᱰᱢᱤᱴ ᱠᱟᱨᱰ ᱡᱚᱛᱚ ᱟᱛᱟᱨ ᱟᱠᱟᱱ ᱛᱟᱠᱚᱣᱟ᱾ ᱚᱸᱰᱮᱱᱟᱜ ᱢᱮᱴᱨᱤᱠ ᱯᱚᱨᱤᱠᱠᱷᱟ ᱦᱤᱡᱩᱜ ᱠᱟᱱ ᱛᱟᱠᱚᱣᱟ, ᱚᱸᱰᱮ HS ᱯᱚᱨᱤᱠᱠᱷᱟ ᱦᱤᱡᱩᱜ ᱠᱟᱱ ᱛᱟᱠᱚᱣᱟ᱾ ᱟᱥᱟᱢ ᱜᱚᱵᱷᱚᱨᱱᱢᱮᱱᱴ ᱡᱟᱛᱮ ᱩᱱᱠᱩ ᱜᱤᱫᱽᱨᱟᱹ ᱯᱚᱨᱤᱠᱠᱷᱟ ᱠᱚ ᱮᱢ ᱫᱟᱲᱮᱭᱟᱜ ᱢᱟ, ᱚᱱᱟ ᱨᱮᱱᱟᱜ ᱡᱷᱚᱛᱚ ᱵᱮᱵᱚᱥᱛᱷᱟᱭ ᱠᱚᱨᱟᱣ ᱢᱟ᱾ ᱮᱵᱚᱝ ᱚᱱᱟ ᱥᱟᱶᱛᱮ ᱟᱨᱦᱚᱸ ᱫᱟᱹᱵᱤ ᱛᱟᱦᱮᱸ ᱠᱟᱱᱟ ᱡᱮ ᱟᱥᱟᱢ ᱨᱮ, ᱟᱥᱟᱢ ᱜᱚᱵᱷᱚᱨᱱᱢᱮᱱᱴ ᱟᱥᱟᱢ ᱵᱤᱫᱷᱟᱱ ᱥᱚᱵᱷᱟ ᱨᱮ ᱱᱚᱝᱠᱟᱱ ᱢᱤᱫᱴᱮᱱ ᱟᱹᱱᱮ ᱟᱹᱜᱩᱭ ᱢᱟ, ᱡᱟᱦᱟᱸ ᱟᱹᱱ ᱫᱟᱨᱟᱭ ᱛᱮ ᱱᱚᱜᱼᱚᱭ ᱡᱮ ᱵᱟᱨᱚᱝᱵᱟᱨ ᱡᱟᱦᱟᱸᱭ ᱥᱟᱱᱛᱟᱲ ᱢᱤᱫ ᱡᱟᱭᱜᱟ ᱠᱷᱚᱱ ᱟᱨ ᱢᱤᱫ ᱡᱟᱭᱜᱟ ᱠᱚ ᱞᱟᱜᱟᱭᱮᱫ ᱠᱚᱣᱟ, ᱡᱟᱦᱟᱸᱭ ᱠᱚ ᱰᱤᱥᱯᱞᱮᱥᱚᱜ ᱠᱟᱱ ᱫᱚ, ᱱᱩᱠᱩ ᱥᱟᱱᱛᱟᱲ ᱡᱟᱛᱮ ᱟᱞᱚ ᱠᱚ ᱰᱤᱥᱯᱞᱮᱥ ᱫᱟᱲᱮᱭᱟᱜ ᱢᱟ ᱮᱵᱚᱝ ᱱᱩᱠᱩᱣᱟᱜ ᱟᱭ ᱩᱯᱟᱹᱭ ᱠᱟᱛᱮ ᱱᱟᱯᱟᱭ ᱵᱷᱟᱵᱽᱛᱮ ᱡᱟᱛᱮ ᱟᱨᱚ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱱᱚᱣᱟ ᱠᱚ ᱫᱟᱹᱵᱤ ᱠᱚ ᱟᱛᱮ ᱛᱮᱦᱮᱧ ᱟᱥᱟᱢ ᱵᱷᱚᱵᱚᱱ ᱞᱮ ᱦᱮᱡ ᱞᱮᱱ ᱛᱟᱦᱮᱸᱫ᱾ ᱟᱥᱟᱢ ᱵᱷᱚᱵᱚᱱ ᱨᱤᱱᱤᱡ ᱡᱚᱭᱮᱱᱴ ᱠᱚᱢᱤᱥᱚᱱᱟᱨ, ᱡᱟᱦᱟᱸ ᱨᱮᱥᱤᱰᱮᱱᱥᱤᱭᱟᱞ ᱡᱚᱭᱮᱱᱴ ᱠᱚᱢᱤᱥᱚᱱᱟᱨ ᱠᱟᱱᱟᱭ, ᱩᱱᱤ ᱥᱟᱞᱟᱜ ᱧᱟᱯᱟᱢ ᱠᱟᱛᱮ ᱱᱚᱣᱟ ᱫᱟᱹᱵᱤ ᱥᱟᱠᱟᱢ ᱠᱚᱞᱮ ᱪᱟᱞ ᱠᱮᱫᱟ᱾ ᱪᱮᱫ ᱚᱱᱠᱟᱱᱟᱜ ᱪᱮᱫ ᱠᱚ ᱢᱮᱛᱟᱜ ᱯᱮᱭᱟ? ᱚᱸᱰᱮ ᱩᱱᱤ ᱞᱟᱹᱭ ᱠᱮᱫᱟᱭ ᱡᱮ ᱤᱧ ᱯᱟᱦᱴᱟ ᱠᱷᱚᱱ ᱱᱤᱛ ᱜᱮ ᱱᱚᱣᱟ ᱢᱮᱞᱤᱧ ᱠᱚᱨᱟᱣᱟ, ᱟᱥᱟᱢ CM ᱤᱧ ᱢᱮᱞ ᱟᱭᱟ, ᱮᱵᱚᱝ ᱚᱱᱟ ᱢᱮᱞ ᱨᱮ ᱟᱯᱮ ᱦᱚᱸ CC ᱠᱟᱛᱮᱧ ᱫᱚᱦᱚ ᱯᱮᱭᱟ, ᱚᱸᱰᱮ ᱪᱮᱫ ᱛᱮᱞᱟ ᱦᱤᱡᱩᱜ ᱠᱟᱱᱟ ᱵᱟᱝ ᱦᱤᱡᱩᱜ ᱠᱟᱱᱟ ᱟᱯᱮ ᱦᱚᱸᱯᱮ ᱧᱮᱞ ᱫᱟᱲᱮᱭᱟᱜᱼᱟ᱾ ᱱᱚᱣᱟ ᱮᱥᱩᱨᱮᱱᱥ ᱟᱞᱮ ᱮᱢᱟᱫ ᱞᱮᱭᱟ, ᱮᱵᱚᱝ ᱤᱧ ᱯᱟᱦᱴᱟ ᱠᱷᱚᱱ, ᱮᱵᱚᱝ ᱱᱚᱣᱟ ᱦᱚᱸᱞᱮ ᱢᱮᱛᱟ ᱫᱮᱭᱟ ᱡᱮ ᱳᱭᱮᱥᱴ ᱵᱮᱝᱜᱚᱞ ᱨᱮᱱᱟᱜ ᱯᱚᱨᱤᱥᱛᱷᱤᱛᱤ ᱠᱤᱱᱛᱩ ᱠᱷᱩᱵ ᱜᱮ ᱩᱛᱛᱚᱯᱛᱚ, ᱠᱷᱩᱵ ᱜᱮ ᱞᱚᱞᱚ ᱟᱠᱟᱱᱟ᱾ ᱱᱚᱰᱮ ᱥᱟᱱᱛᱟᱲ ᱠᱤᱱᱛᱩ ᱛᱷᱤᱨ ᱵᱟᱹᱱᱩᱜ ᱠᱚᱣᱟ᱾ ᱛᱮᱦᱮᱧ ᱱᱚᱰᱮ ᱟᱞᱮ ᱥᱴᱩᱰᱮᱱᱴ ᱞᱮ ᱦᱮᱡ ᱟᱠᱟᱱᱟ, ᱪᱮᱫᱟᱜ ᱞᱮ ᱠᱚᱢ ᱜᱮᱭᱟ? ᱠᱟᱨᱚᱱ ᱯᱚᱨᱤᱠᱠᱷᱟ ᱪᱟᱞᱟᱜ ᱠᱟᱱᱟ ᱡᱚᱛᱚ ᱤᱭᱩᱱᱤᱵᱷᱟᱨᱥᱤᱴᱤ ᱨᱮ, ᱚᱱᱟᱛᱮ ᱠᱚᱢ ᱞᱮ ᱦᱮᱡ ᱟᱠᱟᱱᱟ᱾ ᱢᱮᱱᱠᱷᱟᱱ ᱢᱤᱫ ᱫᱤᱱ ᱫᱚ ᱟᱫᱚ ᱠᱤᱱᱛᱩ ᱟᱥᱟᱢ ᱵᱷᱚᱵᱚᱱ ᱵᱟᱞᱮ ᱦᱤᱡᱩᱜᱼᱟ᱾ ᱟᱞᱮ ᱫᱚᱨᱠᱟᱨ ᱨᱮ ᱠᱤᱱᱛᱩ ᱟᱥᱟᱢ ᱢᱩᱠᱷᱤ ᱦᱚᱸᱞᱮ ᱛᱟᱲᱟᱢ ᱫᱟᱲᱮᱭᱟᱜᱼᱟ᱾ ᱮᱵᱚᱝ ᱱᱚᱰᱮ ᱡᱟᱦᱟᱸᱭ ᱠᱚᱢᱤᱭᱩᱱᱤᱴᱤ ᱠᱚ ᱢᱮᱱᱟᱜ ᱠᱚᱣᱟ, ᱡᱟᱦᱟᱸᱭ ᱠᱚᱢᱤᱭᱩᱱᱤᱴᱤ ᱠᱚ ᱟᱥᱟᱢ ᱨᱮ ᱟᱞᱮ ᱥᱟᱱᱛᱟᱲ ᱠᱚ ᱫᱟᱞᱮᱫ ᱠᱚᱣᱟ, ᱞᱟᱜᱟᱭᱮᱫ ᱠᱚᱣᱟ ᱠᱚ, ᱜᱚᱡᱮᱫ ᱠᱚᱣᱟ ᱠᱚ, ᱩᱱᱠᱩ ᱠᱚᱢᱤᱭᱩᱱᱤᱴᱤ ᱨᱮᱱ ᱦᱚᱲ ᱠᱤᱱᱛᱩ ᱳᱭᱮᱥᱴ ᱵᱮᱝᱜᱚᱞ ᱨᱮᱦᱚᱸ ᱢᱮᱱᱟᱜ ᱠᱚᱣᱟ᱾ ᱮᱵᱟᱨ ᱩᱱᱠᱩ ᱪᱮᱛᱟᱱ ᱡᱩᱫᱤ ᱢᱤᱫᱴᱮᱱ ᱱᱚᱰᱮᱱ ᱠᱚ ᱟᱹᱫᱤᱵᱟᱹᱥᱤ ᱡᱩᱫᱤ ᱦᱟᱯᱟ ᱠᱚ ᱥᱟᱵᱟ, ᱚᱥᱛᱨᱚ ᱠᱚ ᱥᱟᱵᱟ, ᱚᱱᱟ ᱨᱮᱱᱟᱜ ᱫᱟᱭ ᱠᱤᱱᱛᱩ ᱟᱢ ᱦᱟᱛᱟᱣ ᱞᱟᱜᱟᱣ ᱟᱢᱟ, ᱟᱥᱟᱢ ᱜᱚᱵᱷᱚᱨᱱᱢᱮᱱᱴ ᱚᱱᱟ ᱨᱤᱱᱤᱡ ᱫᱟᱭᱤ ᱠᱟᱱᱟ᱾ ᱟᱹᱫᱤᱵᱟᱹᱥᱤ ᱠᱚᱫᱚ ᱫᱟᱭᱤ ᱵᱟᱠᱚ ᱛᱟᱦᱮᱱᱟ᱾ ᱟᱞᱮ ᱟᱹᱰᱤ ᱜᱟᱱ ᱞᱮ ᱥᱟᱦᱟᱣ ᱠᱟᱫᱟ, 96 ᱞᱚᱠᱠᱷᱚ ᱠᱷᱚᱱ ᱡᱟᱹᱥᱛᱤ, 1 ᱞᱟᱠᱷ ᱠᱷᱚᱱ ᱡᱟᱹᱥᱛᱤ ᱥᱟᱱᱛᱟᱲ ᱠᱚ ᱜᱚᱡ ᱟᱠᱟᱱᱟ᱾ ᱟᱨ ᱛᱤᱱᱟᱹᱜ ᱞᱮ ᱥᱟᱦᱟᱣᱟ? ᱟᱫᱚ ᱠᱤᱱᱛᱩ ᱥᱟᱦᱟᱣ ᱵᱟᱞᱮ ᱫᱟᱲᱮᱭᱟᱜᱼᱟ᱾ ᱱᱚᱣᱟ ᱠᱟᱛᱷᱟ ᱟᱢ ᱠᱤᱱᱛᱩ CM ᱮᱢ ᱚᱞ ᱵᱷᱮᱡᱟᱭᱟ᱾ ᱞᱟᱹᱭᱫᱟᱭ, ᱦᱮᱸ, ᱤᱧ ᱱᱚᱣᱟᱧ ᱚᱞ ᱵᱷᱮᱡᱟᱭᱟ, ᱛᱮᱦᱮᱧ ᱜᱤᱧ ᱢᱮᱞ ᱟᱭ ᱠᱟᱱᱟ, ᱚᱱᱟ ᱢᱮᱞ ᱨᱮ ᱤᱧ ᱱᱚᱣᱟ ᱠᱟᱛᱷᱟ ᱠᱚᱧ ᱚᱞᱟ, ᱵᱟᱹᱧ ᱚᱞ ᱠᱷᱟᱱ ᱟᱞᱮ ᱤᱧ ᱴᱷᱮᱱ ᱯᱮ ᱦᱤᱡᱩᱜᱼᱟ, ᱤᱧ ᱟᱯᱮᱧ CCᱮᱫ ᱯᱮᱭᱟ, ᱢᱮᱞ ᱨᱮᱱᱟᱜ CC ᱨᱤᱧ ᱫᱚᱦᱚ ᱯᱮᱭᱟ, ᱟᱯᱮ ᱦᱚᱸᱯᱮ ᱧᱮᱞ ᱫᱟᱲᱮᱭᱟᱜᱼᱟ ᱤᱧ ᱪᱮᱫ ᱠᱚ ᱚᱞ ᱠᱟᱛᱮᱧ ᱵᱷᱮᱡᱟᱭᱮᱫᱟ᱾ ᱱᱚᱣᱟ ᱰᱤᱢᱟᱱᱰ ᱡᱩᱫᱤ ᱵᱟᱝ ᱯᱩᱨᱟᱹᱜᱼᱟ, ᱚᱠᱟ ᱞᱮᱠᱟᱱ ᱯᱚᱫᱚᱠᱷᱮᱯ? ᱱᱚᱣᱟ ᱰᱤᱢᱟᱱᱰ ᱡᱩᱫᱤ ᱵᱟᱝ ᱯᱩᱨᱟᱹᱜᱼᱟ, ᱯᱚᱨᱚᱵᱚᱨᱛᱤ ᱠᱟᱞ ᱨᱮ ᱟᱨᱚ ᱜᱟᱞᱢᱟᱨᱟᱣ ᱫᱩᱯᱲᱩᱵ ᱠᱟᱛᱮ ᱥᱟᱱᱟᱢ ᱜᱟᱶᱛᱟ ᱠᱚ ᱥᱟᱞᱟᱜ ᱢᱤᱫᱴᱤᱱ ᱫᱩᱲᱩᱵ ᱫᱚᱨᱠᱟᱨ ᱠᱟᱱᱟ᱾ ᱯᱟᱹᱴᱷᱩᱣᱟᱹ ᱜᱟᱶᱛᱟ ᱟᱡ ᱞᱮᱠᱟ ᱠᱟᱛᱮ ᱟᱭᱟᱜ ᱡᱟᱦᱟᱸ ᱫᱟᱲᱮ ᱛᱟᱭ ᱚᱱᱟ ᱫᱚᱭ ᱠᱚᱨᱟᱣ ᱜᱮᱭᱟ, ᱢᱮᱱᱠᱷᱟᱱ ᱢᱟᱨᱟᱝ ᱢᱤᱫᱴᱤᱱ ᱱᱚᱣᱟ ᱵᱤᱨᱩᱫᱽ ᱨᱮ ᱟᱸᱫᱳᱲ ᱛᱮᱨᱟᱭ ᱞᱟᱹᱜᱤᱫ ᱛᱮ ᱢᱚᱱᱮ ᱦᱚᱭ ᱟᱨᱚ ᱟᱵᱚ ᱥᱟᱱᱟᱢ ᱥᱟᱱᱛᱟᱲ ᱠᱚ ᱢᱤᱫᱴᱮᱱ ᱡᱩᱢᱤᱫ ᱨᱮᱱᱟᱜ ᱫᱚᱨᱠᱟᱨ ᱠᱟᱱᱟ᱾ ᱛᱮᱦᱮᱧ ᱞᱮᱠᱟᱱ ᱡᱟᱭᱜᱟ ᱨᱮ ᱥᱟᱱᱛᱟᱲ ᱡᱟᱛᱤᱭᱚᱛᱟᱵᱟᱫᱽ ᱨᱮᱱᱟᱜ ᱢᱤᱫᱴᱮᱱ ᱫᱩᱞᱟᱹᱲ ᱠᱷᱚᱱ ᱛᱮᱦᱮᱧ ᱟᱵᱚ ᱡᱩᱢᱤᱫ ᱞᱟᱜᱟᱣ ᱵᱚᱱᱟ᱾ ᱟᱥᱟ ᱠᱚᱨᱤ ᱱᱚᱣᱟ ᱰᱤᱢᱟᱱᱰ ᱠᱚ ᱡᱩᱫᱤ ᱟᱥᱟᱢ ᱨᱮ ᱦᱤᱝᱥᱟ ᱵᱟᱝ ᱵᱚᱱᱫᱚᱜᱼᱟ, ᱥᱟᱱᱛᱟᱲ ᱪᱮᱛᱟᱱ ᱱᱟᱦᱟᱪᱟᱨ ᱪᱟᱞᱟᱣ ᱤᱫᱤᱜ ᱜᱮᱭᱟ, ᱤᱧᱟᱹᱜ ᱯᱟᱹᱛᱭᱟᱹᱣ ᱛᱤᱧ ᱥᱤᱫᱩ ᱠᱟᱹᱱᱩ ᱨᱮᱱ ᱵᱚᱝᱥᱚᱫᱷᱚᱨ, ᱵᱟᱵᱟ ᱛᱤᱞᱠᱟᱹ ᱢᱩᱨᱢᱩ ᱨᱮᱱ ᱵᱚᱝᱥᱚᱫᱷᱚᱨ, ᱟᱵᱚᱣᱟᱜ ᱩᱱᱠᱩᱣᱟᱜ ᱢᱟᱭᱟᱢ, ᱵᱤᱨ ᱵᱟᱱᱴᱟ ᱛᱟᱠᱚᱣᱟᱜ ᱢᱟᱭᱟᱢ ᱮᱠᱷᱚᱱᱳ ᱥᱟᱱᱛᱟᱲᱟᱜ ᱦᱚᱲᱢᱚ ᱨᱮ ᱞᱤᱸᱜᱤᱜ ᱠᱟᱱ ᱜᱮᱭᱟ᱾ ᱤᱧᱟᱹᱜ ᱯᱟᱹᱛᱭᱟᱹᱣ ᱛᱤᱧ ᱥᱟᱱᱛᱟᱲ ᱵᱤᱦᱟᱨ, ᱵᱮᱝᱜᱚᱞ, ᱟᱥᱟᱢ, ᱩᱲᱤᱥᱥᱟ ᱨᱮᱱ ᱥᱟᱱᱛᱟᱲ ᱠᱚ ᱡᱩᱢᱤᱫᱚᱜ ᱜᱮᱭᱟ ᱟᱥᱟᱢ ᱨᱮᱱ ᱥᱟᱱᱛᱟᱲ ᱠᱚ ᱞᱟᱹᱜᱤᱫ ᱛᱮ, ᱮᱵᱚᱝ ᱢᱟᱨᱟᱝ ᱢᱤᱫᱴᱮᱱ ᱦᱩᱞᱥᱟᱹᱭ ᱞᱟᱹᱲᱦᱟᱹᱭ ᱮᱦᱚᱵᱚᱜᱼᱟ᱾ ᱱᱤᱛ ᱫᱷᱟᱹᱵᱤᱡ ᱛᱮ ᱠᱳᱱᱳ ᱥᱚᱝᱜᱚᱴᱷᱚᱱᱟᱜ ᱥᱚᱠᱨᱤᱭᱚᱛᱟ ᱟᱹᱣᱨᱤ ᱧᱮᱞᱚᱜᱼᱟ ᱯᱟᱹᱴᱷᱩᱣᱟᱹ ᱜᱟᱶᱛᱟ ᱪᱷᱟᱲᱟ᱾ ᱟᱢ ᱪᱮᱫ ᱥᱚᱱᱫᱮᱥ ᱮᱢ ᱮᱢᱟ? ᱟᱥᱚᱞᱮ ᱱᱚᱰᱮ ᱫᱚ ᱢᱤᱫᱴᱮᱱ ᱵᱤᱥᱚᱭ ᱠᱟᱱᱟ, ᱡᱮ ᱪᱮᱫ ᱤᱧ ᱞᱟᱹᱭᱟ, ᱢᱟᱱᱮ ᱱᱚᱜᱼᱚᱭ ᱮᱵᱟᱨ ᱡᱟᱛᱤᱭᱚᱛᱟᱵᱟᱫᱽ, ᱯᱟᱹᱴᱷᱩᱣᱟᱹ ᱜᱟᱶᱛᱟᱭ ᱞᱟᱹᱭᱟ ᱥᱟᱱᱛᱟᱲ ᱡᱟᱛᱤᱭᱚᱛᱟᱵᱟᱫᱽ᱾ ᱡᱟᱛᱤᱭᱚᱛᱟᱵᱟᱫᱽ ᱪᱮᱫ ᱠᱟᱱᱟ? ᱤᱧᱟᱹᱜ ᱡᱟᱹᱛ ᱪᱮᱛᱟᱱ ᱫᱩᱞᱟᱹᱲ, ᱤᱧ ᱨᱮᱱ ᱡᱟᱹᱛ ᱨᱮᱱ ᱦᱚᱲ ᱠᱚ ᱜᱚᱡᱚᱜ ᱠᱟᱱᱟ, ᱚᱸᱰᱮ ᱠᱚ ᱜᱚᱡᱮᱫ ᱠᱚᱣᱟ, ᱢᱟᱱᱮ ᱞᱟᱜᱟᱭᱮᱫ ᱠᱚᱣᱟ ᱠᱚ, ᱦᱚᱸᱜᱼᱚ ᱱᱟ ᱵᱷᱤᱛᱤᱨ ᱠᱷᱚᱱ ᱢᱟᱱᱮ ᱥᱟᱱᱛᱟᱲ ᱨᱮᱱᱟᱜ ᱵᱷᱟᱵᱽᱱᱟ, ᱤᱧ ᱨᱮᱱ ᱠᱟᱱᱟᱭ, ᱟᱥᱟᱢ ᱨᱮ ᱛᱟᱦᱮᱸᱭᱮᱱ, ᱟᱢᱮᱨᱤᱠᱟ ᱨᱮ ᱛᱟᱦᱮᱸᱭᱮᱱ, ᱵᱟᱝᱞᱟᱫᱮᱥ ᱨᱮ ᱛᱟᱦᱮᱸᱭᱮᱱ, ᱤᱧᱤᱡ ᱠᱟᱱᱟᱭ, ᱤᱧᱤᱡ ᱡᱟᱹᱛ ᱵᱷᱟᱹᱭ ᱠᱟᱱᱟᱭ, ᱦᱮᱸ ᱵᱟᱝ? ᱚᱱᱟ ᱵᱷᱟᱵᱽᱱᱟ ᱱᱤᱥᱪᱚᱭ ᱤᱧᱟᱹᱜ ᱯᱟᱹᱛᱭᱟᱹᱣ ᱛᱤᱧ, ᱮᱴᱟᱜ ᱥᱚᱝᱜᱚᱴᱷᱚᱱ ᱦᱳᱠ, ᱡᱟᱦᱟᱸᱭ ᱥᱟᱱᱛᱟᱲ ᱦᱳᱠ, ᱡᱚᱛᱚ ᱵᱷᱤᱛᱤᱨ ᱨᱮ ᱚᱱᱟ ᱱᱤᱥᱪᱚᱭ ᱢᱮᱱᱟᱜᱼᱟ᱾ ᱚᱱᱟ ᱤᱧᱟᱹᱜ ᱯᱟᱹᱛᱭᱟᱹᱣ ᱛᱤᱧ ᱛᱮᱦᱮᱧᱟᱜ ᱠᱟᱹᱢᱤ ᱦᱚᱨᱟ ᱠᱷᱚᱱ, ᱛᱮᱦᱮᱧᱟᱜ ᱱᱚᱣᱟ ᱨᱟᱸᱜᱟᱣᱱᱟ ᱯᱨᱚᱛᱤᱵᱟᱫ ᱢᱤᱪᱷᱤᱞ ᱠᱷᱚᱱ ᱩᱱᱠᱩ ᱥᱟᱱᱛᱟᱲᱟᱜ ᱢᱚᱱᱮᱨᱮ ᱚᱱᱟ ᱥᱟᱱᱛᱟᱲᱚᱛᱛᱚᱵᱳᱫᱷ, ᱥᱟᱱᱛᱟᱲ ᱥᱮᱱᱴᱤᱢᱮᱱᱴ ᱦᱚᱭᱛᱳ ᱛᱮᱭᱟᱨ ᱨᱟᱠᱟᱵ ᱜᱮᱭᱟ, ᱤᱧᱟᱹᱜ ᱯᱟᱹᱛᱭᱟᱹᱣ ᱛᱤᱧ᱾ ᱪᱮᱫᱟᱜ ᱥᱮ ᱥᱟᱱᱛᱟᱲ ᱠᱟᱱᱟ ᱵᱚᱱ, ᱥᱤᱫᱩ ᱠᱟᱹᱱᱩ ᱦᱩᱞ ᱢᱟᱦᱟ ᱡᱚᱠᱷᱚᱱ ᱵᱚᱱ ᱢᱟᱱᱟᱣ ᱫᱟᱲᱮᱭᱟᱜ ᱠᱟᱱᱟ, ᱵᱟᱵᱟ ᱛᱤᱞᱠᱟᱹ ᱡᱟᱱᱟᱢ ᱢᱟᱦᱟ ᱵᱚᱱ ᱢᱟᱱᱟᱣ ᱫᱟᱲᱮᱭᱟᱜ ᱠᱟᱱᱟ, ᱛᱟᱵᱚ ᱟᱵᱚᱣᱟᱜ ᱚᱱᱟ ᱦᱚᱲᱢᱚ ᱨᱮᱦᱚᱸ ᱚᱱᱟ ᱢᱟᱭᱟᱢ ᱫᱚ ᱢᱮᱱᱟᱜ ᱜᱮ ᱛᱟᱵᱚᱱᱟ, ᱚᱱᱟ ᱞᱟᱹᱲᱦᱟᱹᱭ ᱨᱮᱱᱟᱜ ᱢᱟᱭᱟᱢ ᱢᱮᱱᱟᱜ ᱜᱮ ᱛᱟᱵᱚᱱᱟ᱾ ᱤᱧᱟᱹᱜ ᱯᱟᱹᱛᱭᱟᱹᱣ ᱛᱤᱧ ᱚᱱᱟ ᱩᱱᱠᱩ ᱵᱷᱤᱛᱤᱨ ᱨᱮᱦᱚᱸ ᱚᱱᱟ ᱡᱟᱹᱛ ᱪᱮᱛᱟᱱ ᱫᱩᱞᱟᱹᱲ ᱦᱤᱡᱩᱜᱼᱟ, ᱢᱟᱨᱟᱝ ᱞᱟᱹᱲᱦᱟᱹᱭ ᱨᱮᱵᱚᱱ ᱟᱬᱜᱚᱱᱟ᱾ ᱤᱧᱟᱹᱜ ᱧᱩᱛᱩᱢ ᱫᱚ ᱱᱨᱤᱯᱮᱱ ᱪᱚᱱᱫᱨᱚ ᱢᱟᱱᱰᱤ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱳᱭᱮᱥᱴ ᱵᱮᱝᱜᱚᱞ ᱥᱴᱮᱴ ᱠᱚᱢᱤᱴᱤ ᱨᱤᱱᱤᱡ ᱯᱨᱮᱥᱤᱰᱮᱱᱴ ᱠᱟᱹᱱᱟᱹᱧ᱾